ᱠᱟᱹᱴᱤᱡ ᱨᱤᱧ ᱠᱩᱠᱩ ᱞᱟᱜᱟ ᱞᱮᱱᱟ, ᱛᱮᱦᱮᱧ ᱤᱧ ᱠᱩᱠᱩᱜ ᱠᱟᱱᱟ᱾ ᱡᱚᱦᱟᱨ ᱜᱮ ᱥᱟᱱᱟᱢ ᱠᱚ᱾ ᱠᱟᱹᱴᱤᱡ ᱠᱚᱫᱚ ᱫᱩᱞᱟᱹᱲ ᱡᱚᱦᱟᱨ, ᱞᱟᱹᱴᱩ ᱠᱚᱫᱚ ᱥᱟᱹᱜᱩᱱ ᱡᱚᱦᱟᱨ, ᱟᱨ ᱠᱩᱲᱤ ᱠᱚᱫᱚ I love you. ᱪᱮᱫ ᱞᱮᱠᱟ ᱢᱮᱱᱟᱜ ᱯᱮᱭᱟ? ᱟᱥᱚᱜ ᱠᱟᱱᱟ ᱱᱟᱯᱟᱭ ᱜᱮ ᱢᱮᱱᱟᱜ ᱯᱮᱭᱟ᱾ ᱤᱧ ᱵᱚᱥᱩ ᱵᱟᱥᱠᱮ ᱟᱨ ᱢᱤᱫᱴᱮᱡ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚᱞᱮ ᱪᱟᱞᱟᱜ ᱠᱟᱱᱟ ᱫᱟᱬᱟᱱ ᱛᱮ, ᱟᱨ ᱠᱚᱞᱮᱡᱽ ᱠᱚᱫᱚ ᱵᱚᱱᱫᱚ ᱵᱟᱲᱟ ᱠᱟᱱᱟ, ᱪᱮᱫ ᱮᱢ ᱪᱤᱠᱟᱹᱭᱟ? ᱛᱚ ᱚᱱᱟ ᱠᱷᱟᱹᱛᱤᱨ ᱛᱮ ᱫᱟᱬᱟᱱ ᱪᱟᱞᱟᱜ ᱦᱩᱭᱩᱜ ᱠᱟᱱᱟ᱾ ᱛᱚ ᱛᱟᱭᱚᱢ ᱨᱮᱫᱚ ᱤᱧ ᱢᱚᱛᱚᱡ ᱢᱤᱱᱟᱹᱧᱟ, ᱞᱟᱦᱟ ᱨᱮ ᱢᱮᱱᱟᱜ ᱠᱚᱣᱟ, ᱢᱮᱱᱟᱜ ᱠᱚᱣᱟ ᱫᱚ ᱵᱟᱝ, ᱚᱱᱟ ᱛᱷᱚᱲᱟ ᱠᱷᱟᱡ ᱠᱚ ᱵᱟᱹᱜᱤ ᱦᱚᱴᱚᱣᱟᱹᱧ ᱠᱟᱱᱟ᱾ ᱟᱫᱚ ᱛᱷᱚᱲᱟ ᱠᱷᱟᱡ ᱥᱯᱤᱰ ᱧᱚᱜ ᱤᱧ ᱪᱟᱞᱟᱜ ᱠᱟᱱᱟ᱾ ᱛᱚ ᱪᱚᱞᱚ ᱪᱟᱞᱟᱣ ᱞᱮᱱ ᱜᱮᱵᱚᱱ, ᱜᱟᱹᱰᱤ ᱠᱚᱞᱮ ᱜᱚᱜ ᱟᱹᱜᱩ ᱠᱟᱜᱼᱟ, ᱜᱟᱹᱰᱤ ᱨᱮᱵᱚᱱ ᱡᱚᱜᱟᱲ ᱵᱚᱱ ᱪᱟᱞᱟᱜᱼᱟ᱾ ᱟᱹᱰᱤ ᱡᱩᱫᱟᱹᱱ ᱦᱚᱲ ᱠᱚ ᱡᱟᱱᱟᱢ ᱠᱟᱜ ᱠᱚᱣᱟ, ᱱᱩᱠᱩ ᱧᱮᱞ ᱠᱚᱯᱮ, ᱱᱤᱛᱚᱜ ᱠᱚ ᱦᱤᱡᱩᱜ ᱠᱟᱱᱟ ᱠᱚ᱾ ᱟᱨ ᱟᱞᱮ ᱫᱚ ᱮᱱᱟᱱ ᱨᱮᱞᱮ ᱦᱮᱡ ᱠᱟᱱᱟ, ᱦᱮᱡ ᱠᱟᱛᱮ ᱱᱚᱰᱮ ᱞᱮ ᱯᱷᱳᱴᱳ ᱵᱟᱲᱟᱭ ᱠᱟᱱᱟ᱾ ᱟᱨ ᱱᱩᱠᱤᱱ ᱜᱟᱫᱷᱟ ᱦᱟᱨᱟᱢ ᱡᱟᱫᱟ ᱵᱚᱫᱟᱢᱟᱥ ᱫᱚ ᱱᱤᱛᱚᱜ ᱠᱤᱱ ᱦᱤᱡᱩᱜ ᱠᱟᱱᱟ᱾ ᱪᱮᱫ ᱮᱢ ᱢᱮᱛᱟ ᱠᱤᱱᱟ? ᱫᱮᱞᱟ᱾ ᱟᱨ ᱱᱚᱰᱮ ᱫᱚ ᱮᱠᱮᱱ ᱯᱚᱸᱫᱟ ᱛᱟᱠᱚ ᱢᱮᱱᱟᱜ ᱠᱚᱣᱟ, ᱯᱚᱸᱫᱟ ᱨᱮᱱ ᱤᱭᱟᱹ ᱜᱟᱛᱮ ᱠᱚ᱾ ᱦᱟᱹᱱᱤ ᱢᱟ, ᱩᱱᱤ ᱢᱟ, ᱩᱱᱤᱭᱟᱜ ᱫᱚ ᱮᱠᱫᱚᱢ ᱟᱞᱚᱯᱮ ᱨᱚᱲᱟ᱾ ᱱᱩᱭᱟᱜ ᱴᱚᱯ ᱪᱟᱞᱟᱜ ᱠᱟᱱ ᱛᱟᱭᱟ, ᱱᱩᱭᱟᱜ ᱫᱚ ᱪᱟᱞᱟᱜ ᱠᱟᱱ ᱛᱟᱭᱟ᱾ मुझसे प्यार करती है या नहीं करती है? नहीं, तेरा मुझसे प्यार है या नहीं है? ᱚᱠᱟᱴᱟᱜ ᱯᱷᱮᱢᱟᱥᱚᱜ ᱠᱟᱱᱟ ᱢᱤᱢᱥ ᱨᱮ, ᱚᱱᱟ ᱜᱮᱠᱚ ᱵᱮᱱᱟᱣ ᱮᱫᱟ ᱥᱟᱹᱨᱤ ᱜᱮ᱾ ᱜᱟᱹᱰᱤ ᱨᱮᱞᱮ ᱫᱮᱡ ᱠᱟᱱᱟ᱾ ᱜᱟᱹᱰᱤ ᱨᱮ ᱢᱟᱞᱮ ᱫᱮᱡ ᱠᱟᱱ, ᱚᱠᱟ ᱥᱮᱫ ᱞᱮ ᱪᱟᱞᱟᱜ ᱠᱟᱱᱟ ᱵᱟᱹᱧ ᱵᱟᱲᱟᱭᱟ᱾ ᱞᱟᱹᱭ ᱢᱮ, ᱚᱠᱟ ᱥᱮᱫ ᱵᱚᱱ ᱪᱟᱞᱟᱜ ᱠᱟᱱᱟ? ᱯᱷᱳᱴᱳ ᱥᱩᱴ ᱭᱟ᱾ ᱦᱮᱸ? ᱯᱷᱳᱴᱳ, ᱯᱷᱳᱴᱳ᱾ ᱯᱷᱳᱴᱳ ᱚᱠᱟᱨᱮ? ᱟᱨᱮ ᱵᱟᱲᱟᱭᱟ ᱯᱮ ᱦᱟᱸᱜ, ᱪᱟᱞᱟᱣ ᱞᱮᱱ ᱯᱮ᱾ ᱪᱷᱚᱭ ᱡᱚᱱ ᱞᱮ ᱦᱮᱡ ᱠᱟᱱᱟ᱾ ᱦᱤᱡᱩᱜ ᱨᱮᱭᱟᱜ ᱫᱚ ᱟᱹᱰᱤ ᱰᱷᱮᱨ ᱛᱟᱦᱮᱸ ᱠᱟᱱᱟ, ᱵᱟᱴ ᱵᱟᱠᱚ ᱦᱮᱡ ᱞᱮᱱᱟ᱾ ᱟᱨ ᱜᱟᱹᱰᱤ ᱦᱚᱸ ᱱᱚᱝᱠᱟ ᱠᱟᱹᱴᱤᱡ ᱜᱟᱹᱰᱤ ᱥᱮ ᱟᱢᱟᱜ ᱜᱟᱹᱰᱤ ᱨᱮ ᱥᱩᱱᱩᱢ ᱫᱮᱡ ᱟᱠᱟᱱᱟ, ᱴᱮᱠᱱᱳᱞᱚᱡᱤ ᱮᱱᱟ᱾ सब पता चल रहा है साला। ᱦᱚᱲ ᱜᱮ ᱚᱠᱚᱭ ᱯᱷᱮᱰ ᱞᱮᱱ? ᱦᱮᱸ, ᱯᱷᱮᱰᱚᱜ ᱢᱮ᱾ ᱟᱯᱮᱭᱟᱜ ᱞᱟᱡᱟᱣ ᱢᱮᱱᱟᱜ ᱛᱟᱯᱮᱭᱟ? ᱮ ᱥᱟᱞᱟ᱾ ᱯᱷᱟᱭᱱᱟᱞᱤ᱾ ᱢᱟᱢᱤ ᱨᱮ᱾ Welcome to ᱪᱮᱫ ᱠᱟᱱᱟ? ᱪᱮᱫ ᱵᱟᱛᱟᱞᱠᱩᱝᱜᱽᱨᱤ ᱯᱷᱮᱢᱤᱞᱤ ᱨᱤᱡᱚᱨᱴ᱾ ᱨᱤᱡᱚᱨᱴ, ᱦᱟᱝ? ᱦᱚᱸ᱾ ᱯᱷᱟᱭᱱᱟᱞᱤ ᱥᱮᱴᱮᱨ ᱮᱱᱟᱞᱮ᱾ ᱟᱨ ᱯᱩᱨᱟᱹ ᱮᱱᱴᱨᱤ ᱞᱮ ᱢᱟᱨᱟᱣ ᱧᱟᱢᱟ᱾ ᱤᱧ ᱴᱷᱮᱱ ᱯᱚᱭᱥᱟ ᱜᱮ ᱵᱟᱹᱱᱩᱜᱼᱟ ᱤᱧ ᱴᱷᱮᱱ᱾ ᱛᱤᱱᱟᱹᱜ? ᱛᱤᱱᱟᱹᱜ? 40? 40 ᱥᱮ 30? 40᱾ ᱯᱮ ᱠᱚ ᱦᱟᱛᱟᱣ ᱥᱮ ᱵᱟᱠᱷᱟᱡ ᱯᱮ ᱠᱚ ᱧᱟᱢᱟ᱾ ᱯᱮ? ᱜᱩᱜᱩᱞ ᱯᱮ? ᱟᱫᱚ ᱟᱢ ᱵᱟᱰᱟᱭ᱾ ᱥᱮ ᱟᱢ ᱮᱢ ᱫᱟᱢ, ᱢᱟ ᱮᱢ ᱢᱮ᱾ ᱵᱟᱥ᱾ 60 ᱴᱟᱠᱟ, 220 ᱴᱟᱠᱟ᱾ ᱞᱟᱵᱷ ᱫᱚ ᱪᱮᱫ? ᱠᱤᱱ ᱜᱟᱡᱟᱲ ᱧᱮᱞᱚᱜ ᱠᱟᱱ, ᱪᱮᱫ ᱮᱢ ᱧᱮᱞ ᱫᱟᱲᱮᱭᱟᱜᱼᱟ? ᱚᱠᱚᱭ ᱠᱟᱱᱟ ᱵᱚ ᱦᱟᱸᱜ? ᱦᱳᱭ, ᱵᱟᱭ ᱜᱟᱱᱚᱜ᱾ ᱟᱨ ᱟᱞᱮ ᱫᱚ ᱵᱷᱤᱛᱨᱤ ᱥᱮᱫ ᱞᱮ ᱵᱚᱞᱚ ᱦᱤᱡᱩᱜ ᱠᱟᱱᱟ, ᱱᱚᱝᱠᱟ ᱵᱩᱡᱷᱟᱹᱜ ᱠᱟᱱᱟ ᱠᱟᱹᱢᱤ ᱡᱟᱭᱜᱟ ᱞᱮ ᱦᱤᱡᱩᱜ ᱠᱟᱱᱟ, ᱚᱱᱮ ᱚᱱᱠᱟ ᱟᱹᱭᱠᱟᱹᱜ ᱠᱟᱱᱟ, ᱵᱟᱲᱟᱭ᱾ ᱟᱨ ᱨᱤᱡᱚᱨᱴ ᱠᱚ ᱵᱷᱩᱛ ᱵᱟᱝᱞᱳ ᱞᱮᱠᱟ ᱡᱟᱫᱟ ᱟᱹᱭᱠᱟᱹᱜ ᱠᱟᱱᱟ, ᱰᱷᱮᱨ ᱟᱹᱭᱠᱟᱹᱜ ᱠᱟᱱᱟ, ᱪᱮᱫᱟᱜ ᱡᱮ ᱟᱹᱰᱤ ᱰᱷᱮᱨ ᱠᱚᱱᱥᱴᱨᱟᱠᱥᱚᱱ ᱵᱟᱹᱠᱤ ᱢᱮᱱᱟᱜᱼᱟ, ᱵᱟᱠᱚ ᱵᱮᱱᱟᱣ ᱪᱟᱵᱟᱣ ᱠᱟᱜᱼᱟ, ᱚᱱᱟ ᱠᱷᱟᱹᱛᱤᱨ ᱛᱮ᱾ ᱛᱚ ᱚᱠᱟ ᱥᱮᱫ ᱵᱟᱝ ᱪᱟᱞᱟᱜ ᱦᱩᱭᱩᱜᱼᱟ᱾ ᱟᱨ ᱪᱮᱫ ᱠᱚ ᱢᱮᱛᱟᱜ, ᱛᱷᱚᱲᱟ ᱜᱟᱱ ᱤᱭᱟᱹ ᱵᱚᱞᱚ ᱦᱮᱡ ᱠᱟᱛᱮ ᱡᱟᱦᱟᱱᱟᱜ 10 ᱴᱟᱠᱟ ᱵᱟᱞᱟ ᱤᱭᱟᱹ ᱴᱤᱠᱤᱴ ᱞᱮᱠᱟ ᱠᱚ ᱠᱟᱴᱟᱣᱟ, ᱞᱟᱦᱟᱛᱮ ᱚᱱᱠᱟ ᱪᱟᱞᱟᱜ ᱠᱟᱱ ᱛᱟᱦᱮᱸᱫ, ᱢᱮᱱᱠᱷᱟᱱ ᱛᱮᱦᱮᱧ ᱫᱚ 20 ᱴᱟᱠᱟ ᱵᱟᱞᱟ ᱡᱟᱦᱟᱱᱟᱜ ᱯᱨᱳᱜᱨᱟᱢ ᱯᱟᱪᱮᱫ ᱵᱷᱤᱛᱨᱤ ᱨᱮ ᱪᱟᱞᱟᱜ ᱠᱟᱱᱟ, ᱚᱱᱟ ᱠᱷᱟᱹᱛᱤᱨ ᱛᱮ ᱛᱷᱚᱲᱟ ᱜᱟᱱ ᱠᱚ ᱰᱷᱮᱨ ᱧᱚᱜ ᱠᱟᱱᱟ᱾ ᱛᱚ ᱪᱚᱞᱚ ᱪᱟᱞᱟᱜ ᱠᱟᱱᱟ ᱵᱚᱱ᱾ ᱢᱟ, ᱩᱱᱠᱩ ᱢᱟᱦᱟᱥᱚᱭ ᱢᱮᱱᱟᱜ ᱠᱚᱣᱟ, ᱩᱱᱠᱩ ᱫᱚᱠᱚ ᱯᱷᱳᱴᱳᱜ ᱠᱟᱱᱟ, ᱦᱟᱹᱱᱤ ᱯᱷᱳᱴᱳᱜ ᱠᱟᱱᱟ᱾ ᱟᱯᱮ ᱯᱮ ᱵᱟᱰᱟᱭᱟ, ᱯᱮ ᱵᱟᱰᱟᱭᱟ ᱚᱱᱟ ᱫᱚ, ᱤᱧ ᱫᱚ ᱪᱮᱫ ᱤᱧ ᱵᱟᱰᱟᱭᱟ? ᱤᱧ ᱢᱟᱧ ᱤᱭᱟᱹ, ᱵᱮᱜᱽ ᱢᱟᱧ ᱜᱚᱜ ᱠᱟᱜ᱾ ᱟᱨ ᱧᱮᱞ ᱯᱮ, ᱵᱤᱞᱰᱤᱝ ᱫᱚ ᱚᱱᱠᱟ ᱧᱮᱞᱚᱜ ᱠᱟᱱᱟ᱾ ᱯᱩᱨᱟᱹ ᱯᱷᱟᱥᱴ ᱯᱷᱞᱳᱨ ᱠᱚ ᱵᱮᱱᱟᱣ ᱠᱟᱜᱼᱟ, ᱥᱮᱠᱮᱱᱰ ᱯᱷᱞᱳᱨ ᱠᱚ ᱵᱮᱱᱟᱣ ᱠᱟᱜᱼᱟ, ᱢᱮᱱᱠᱷᱟᱱ ᱛᱷᱟᱨᱰ ᱯᱷᱞᱳᱨ ᱛᱷᱚᱲᱟ ᱜᱟᱱ ᱛᱚ ᱯᱩᱨᱟᱹ ᱵᱷᱤᱛᱨᱤ ᱨᱮ ᱢᱮᱱᱟᱜ ᱠᱚᱣᱟ ᱥᱮ ᱤᱭᱟᱹ ᱦᱮᱡ ᱵᱟᱲᱟ ᱠᱟᱱᱟ ᱠᱚ᱾ ᱟᱨ ᱵᱟᱹᱠᱤ ᱟᱞᱮ ᱱᱚᱛᱮ ᱢᱮᱱᱟᱜ ᱞᱮᱭᱟ᱾ ᱱᱤᱛᱚᱜ ᱞᱮ ᱮᱱᱴᱨᱤ ᱫᱟ, ᱢᱟᱱᱮ ᱰᱨᱮᱥ ᱠᱚ ᱪᱮᱧᱡᱽ ᱮᱫ ᱠᱟᱱ ᱛᱟᱞᱮᱭᱟ ᱠᱚᱲᱟ ᱠᱚ᱾ ᱱᱩᱠᱩ ᱧᱮᱞ ᱠᱚᱯᱮ, ᱰᱟᱦᱟᱨ ᱰᱟᱦᱟᱨ ᱛᱮᱜᱮ᱾ ᱦᱚᱲ ᱫᱚ ᱨᱩᱢ ᱨᱮᱠᱚ ᱪᱮᱧᱡᱟ, ᱱᱩᱠᱩ ᱫᱚ ᱵᱟᱝ᱾ ᱟᱨ ᱪᱚᱞᱛᱟ ᱦᱮ, ᱠᱚᱲᱟ ᱦᱚᱲ ᱫᱚ᱾ ᱠᱮᱢᱮᱨᱟᱢᱮᱱ ᱦᱟᱱ ᱦᱟᱸᱰᱮ ᱧᱮᱞ ᱠᱮᱫᱮ ᱯᱮ᱾ ᱟᱨ ᱱᱩᱜᱼᱩ ᱱᱩᱭ ᱫᱚ ᱯᱳᱥ ᱫᱟᱭ ᱮᱠᱫᱚᱢ ᱞᱟᱹᱴᱤᱡ ᱞᱟᱹᱴᱤᱡ ᱠᱩᱲᱤ ᱦᱚᱲ ᱞᱮᱠᱟ᱾ ᱥᱟᱵ ᱠᱟᱜ ᱢᱮ 15 ᱢᱤᱱᱤᱴ ᱜᱟᱱ ᱱᱚᱰᱮ ᱜᱮᱞᱮ ᱛᱟᱦᱮᱱᱟ, ᱯᱷᱳᱴᱳᱭᱮᱱᱟᱞᱮ᱾ ᱭᱟ, ᱮᱱᱴᱨᱤ ᱦᱚᱸ ᱵᱟᱞᱮ ᱮᱱᱴᱨᱤ ᱟᱠᱟᱫ᱾ ᱫᱷᱟᱹᱴ, ᱟᱹᱰᱤ ᱡᱟᱞᱟ᱾ ᱛᱚ, ᱢᱮᱱᱟᱜ ᱠᱚᱣᱟ, ᱫᱮᱞᱟᱭᱟ ᱦᱮᱨᱳ ᱠᱚ᱾ ᱱᱟᱡᱟᱨᱟ ᱱᱩᱠᱤᱱ ᱫᱚ ᱱᱚᱰᱮ ᱜᱮᱠᱤᱱ ᱪᱮᱧᱡᱚᱜ ᱠᱟᱱᱟ᱾ ᱪᱮᱫ ᱠᱤᱪᱨᱤᱡ ᱫᱚ ᱪᱮᱫ ᱞᱮᱠᱟᱢ ᱦᱚᱨᱚᱜ ᱟᱹᱜᱩ ᱠᱟᱜᱼᱟ? ᱟᱹᱰᱤ ᱢᱟᱦᱟᱥᱚᱭ ᱜᱮᱭᱟ᱾ ᱵᱟᱹᱠᱤ ᱫᱚ ᱞᱟᱛᱟᱨ ᱨᱮᱠᱚ ᱯᱳᱥᱴᱮᱫ ᱠᱟᱱ ᱛᱟᱞᱮᱭᱟ᱾ ᱪᱮᱫ ᱞᱮᱠᱟ ᱠᱚ ᱯᱷᱳᱴᱳᱜ ᱠᱟᱱᱟ ᱫᱟᱹᱭ᱾ ᱦᱟᱭ ᱜᱚ ᱪᱟᱸᱫᱳ᱾ ᱯᱷᱳᱴᱳᱜ ᱟᱹᱧ ᱭᱟ᱾ ᱟᱨ ᱱᱚᱰᱮ ᱤᱧ ᱫᱚ ᱠᱤᱪᱨᱤᱡ ᱤᱧ ᱵᱚᱫᱞᱤ ᱠᱮᱫᱟ᱾ ᱠᱤᱪᱨᱤᱡ ᱱᱚᱝᱠᱟᱧ ᱵᱚᱫᱞᱤ ᱠᱮᱫᱟ, ᱢᱟᱱᱮ ᱤᱧᱟᱹᱜ ᱫᱚ ᱵᱟᱝ ᱠᱟᱱᱟ, ᱤᱧ ᱨᱮᱱ ᱥᱚᱸᱜᱮᱭᱟᱜ ᱠᱟᱱᱟ, ᱩᱱᱤᱧ ᱦᱚᱨᱚᱜ ᱠᱮᱫᱟ᱾ ᱟᱨ ᱤᱧᱟᱹᱜ ᱫᱚ ᱛᱩᱫ ᱠᱟᱛᱮᱧ ᱫᱚᱦᱚ ᱠᱟᱫᱟ᱾ ᱯᱷᱳᱴᱳ ᱟᱹᱧ ᱦᱟᱸᱜ ᱭᱟ, ᱱᱳ ᱯᱨᱚᱵᱞᱮᱢ᱾ ᱵᱟᱝ ᱪᱟᱵᱟᱜᱼᱟ᱾ ᱠᱟᱹᱴᱤᱡ ᱨᱤᱧ ᱠᱩᱠᱩ ᱞᱟᱜᱟ ᱞᱮᱱᱟ, ᱛᱮᱦᱮᱧᱤᱧ ᱠᱩᱠᱩᱜ ᱠᱟᱱᱟ᱾ ᱥᱟᱞᱟᱜ ᱠᱟᱱᱟ ᱚᱱᱟ ᱦᱚᱸ ᱨᱤᱡᱚᱨᱴ ᱨᱮ᱾ ᱢᱟ ᱠᱤᱪᱨᱤᱡ ᱵᱚᱫᱞᱤ ᱵᱮᱱ᱾ ᱜᱟᱢᱪᱷᱟ ᱰᱮᱸᱜᱟ ᱠᱟᱛᱮ, ᱜᱟᱢᱪᱷᱟ ᱰᱮᱸᱜᱟ ᱠᱟᱛᱮ ᱵᱚᱞᱮ ᱠᱤᱱ ᱯᱷᱳᱴᱳᱜ ᱞᱟᱹᱜᱤᱫ ᱱᱩᱠᱤᱱ ᱫᱚ DSLR ᱛᱮ᱾ ᱟᱨ ᱤᱧ ᱫᱚᱧ ᱯᱷᱳᱴᱳᱭᱮᱱᱟ ᱱᱤᱝᱠᱟ ᱜᱮ ᱰᱨᱮᱥ ᱛᱮᱜᱮ, ᱟᱨ ᱵᱟᱹᱠᱤ ᱦᱚᱲ ᱫᱚᱠᱚ ᱯᱷᱳᱴᱳᱜ ᱞᱟᱹᱜᱤᱫ ᱵᱚᱞᱮ᱾ ᱯᱷᱳᱴᱳ ᱫᱚ ᱯᱩᱨᱟᱹ ᱯᱷᱳᱴᱳᱭᱮᱱᱟ᱾ ᱟᱨ ᱢᱤᱫᱴᱮᱡ ᱠᱟᱛᱷᱟ ᱯᱩᱨᱟᱹ ᱯᱷᱳᱴᱳ ᱴᱷᱚᱡ ᱫᱤᱢᱟᱜᱽ ᱨᱮ ᱵᱚᱞᱚᱜ ᱠᱟᱱᱟ, ᱚᱱᱟ ᱫᱚ, ᱱᱚᱣᱟ ᱫᱚ ᱪᱮᱫ ᱡᱚ ᱯᱟᱲᱟᱣᱱᱟ? ᱱᱚᱣᱟ ᱫᱟᱨᱮ ᱫᱚ ᱠᱟᱹᱴᱤᱡ ᱜᱮ ᱜᱚᱫᱟᱹᱨᱤ ᱞᱮᱠᱟ ᱧᱮᱞᱚᱜ ᱠᱟᱱᱟ, ᱪᱮᱫ ᱡᱚ ᱠᱟᱱᱟ? ᱟᱨ ᱱᱚᱣᱟ ᱫᱚ ᱠᱟᱱᱟ ᱴᱨᱮᱱ᱾ ᱵᱷᱤᱰᱤᱭᱳ ᱞᱟᱹᱜᱤᱫ᱾ ᱳᱭ ᱥᱟᱞᱟ, ᱟᱹᱰᱤ ᱡᱩᱫᱟᱹ ᱟᱹᱭᱠᱟᱹᱜ ᱠᱟᱱᱟ ᱭᱟ᱾ ᱩᱰᱟᱹᱣ, ᱩᱰᱟᱹᱣ᱾ ᱦᱩᱭᱩᱜᱼᱟ, ᱦᱩᱭᱩᱜᱼᱟ, ᱛᱤᱸᱜᱩᱭ ᱯᱮ, ᱞᱚᱲᱚ ᱵᱚᱦᱚᱜ ᱟᱹᱪᱩᱨ ᱮᱱᱟ᱾ ᱵᱚᱦᱚᱜ ᱟᱹᱪᱩᱨ ᱮᱱᱟ ᱤᱧᱟᱹᱜ ᱵᱟᱲᱟ᱾ ᱳᱭ, ᱤᱱᱟᱹ ᱜᱮ ᱪᱟᱞᱟᱣ ᱢᱮ᱾ ᱟᱹᱰᱤ ᱜᱮ᱾ ᱯᱷᱳᱱ ᱱᱚᱝᱠᱟ ᱥᱟᱵ ᱢᱮ᱾ ᱯᱮᱭᱟ᱾ ᱟᱹᱰᱤ ᱡᱳᱨ ᱠᱮᱫᱮᱭᱟ᱾ ᱟᱹᱰᱤ ᱵᱚᱦᱚᱜ ᱟᱹᱪᱩᱨ ᱟᱹᱪᱩᱨᱤᱧ ᱟᱹᱭᱠᱟᱹᱣ ᱠᱮᱫᱟ᱾ ᱮᱨᱮ, ᱮᱨᱮ, ᱫᱟᱹᱴ᱾ ᱟᱨ ᱱᱩᱠᱤᱱ ᱫᱚᱠᱤᱱ ᱟᱹᱪᱩᱨᱚᱜ ᱠᱟᱱᱟ, ᱵᱟᱹᱠᱤᱱ ᱵᱟᱜᱟᱜ ᱠᱟᱱ ᱛᱟᱞᱮᱭᱟ᱾ ᱳᱭ ᱵᱟᱸᱰᱚ᱾ ᱳᱭ ᱡᱟᱫᱟᱜ ᱠᱟᱱᱟ, ᱵᱟᱸᱰᱚ, ᱳᱭ᱾ मज़ा आएगा। ᱟᱹᱰᱤ ᱠᱟᱹᱴᱤᱡ ᱜᱤᱫᱽᱨᱟᱹ ᱠᱷᱮᱞᱳᱰᱟᱜ ᱜᱟᱹᱰᱤ ᱢᱮᱱᱟᱜᱼᱟ᱾ ᱦᱟᱭ ᱨᱮ, ᱦᱟᱭ ᱨᱮ᱾ ᱟᱨ ᱱᱚᱰᱮᱧ ᱪᱚᱜᱟᱜ ᱠᱟᱱᱟ, ᱪᱮᱫ ᱞᱮᱠᱟᱜ ᱠᱟᱱᱟ, ᱪᱮᱫ ᱞᱮᱠᱟ ᱵᱟᱝ ᱠᱟᱱᱟ, ᱤᱧ ᱵᱟᱹᱧ ᱵᱟᱲᱟᱭᱟ᱾ ᱡᱚᱛᱚ ᱱᱚᱰᱮ ᱠᱟᱹᱴᱤᱡ ᱜᱤᱫᱽᱨᱟᱹᱣᱟᱜ ᱠᱟᱱᱟ᱾ ᱟᱭᱠᱩ! ᱳᱭ! ᱤᱧ ᱠᱚ ᱵᱟᱹᱜᱤ ᱦᱚᱴᱚᱣᱟᱹᱧ ᱠᱟᱱᱟ, ᱚᱠᱚᱭ ᱪᱟᱞᱟᱣ ᱞᱮᱱ ᱜᱮ᱾ ᱱᱚᱰᱮ ᱫᱚ ᱵᱟᱨ ᱦᱚᱲ ᱠᱚ ᱫᱩᱲᱩᱵᱚᱜᱼᱟ᱾ ᱤᱧ ᱫᱩᱲᱩᱵ ᱠᱟᱱᱟ ᱱᱚᱰᱮ ᱢᱤᱫ ᱦᱚᱲ, ᱟᱨ ᱚᱸᱰᱮ ᱢᱤᱫ ᱦᱚᱲ, ᱢᱟᱱᱮ ᱵᱟᱨ ᱦᱚᱲ᱾ ᱤᱧ ᱠᱚ ᱵᱟᱹᱜᱤ ᱦᱚᱴᱚᱣᱟᱹᱧ ᱠᱟᱱᱟ, ᱪᱟᱞᱟᱜ ᱦᱩᱭᱩᱜᱼᱟ᱾ ᱟᱨ ᱱᱚᱝᱠᱟ ᱛᱮ ᱫᱟᱜ ᱨᱮ ᱡᱤᱠᱤᱣᱟᱜ ᱛᱟᱦᱮᱱ ᱠᱷᱟᱱ ᱡᱤᱠᱤ ᱠᱚᱜᱼᱟ, ᱢᱮᱱᱠᱷᱟᱱ ᱡᱤᱠᱤᱭᱟᱜ ᱜᱮ ᱵᱟᱹᱱᱩᱜᱼᱟ᱾ ᱱᱚᱰᱮ ᱡᱤᱠᱤᱜ ᱟᱹᱧ? ᱱᱚᱰᱮᱧ ᱡᱤᱠᱤᱜᱼᱟ? ᱤᱧ ᱢᱮᱱᱟᱜᱼᱟ᱾ ᱪᱟᱵᱟ ᱟᱹᱰᱤ ᱜᱮᱡᱟᱧ ᱧᱩᱨ ᱮᱱ ᱠᱷᱟᱡ ᱫᱚᱧ ᱪᱟᱵᱟ ᱮᱱᱟ ᱤᱧ ᱫᱚ᱾ ᱚᱠᱟᱨᱮ? ᱟᱨ ᱱᱚᱰᱮ ᱡᱟᱦᱟᱸ ᱯᱮ ᱧᱮᱞ ᱫᱟ ᱥᱮ, ᱱᱚᱣᱟ ᱠᱚᱫᱚ ᱧᱤᱫᱟᱹ ᱫᱚ ᱡᱩᱞᱩᱜᱼᱟ᱾ ᱟᱨ ᱱᱤᱛᱚᱜ ᱫᱚ ᱫᱤᱱ ᱢᱮᱱᱟᱜ ᱛᱮ ᱱᱚᱣᱟ ᱫᱚ ᱱᱚᱰᱮ ᱫᱚ ᱵᱟᱝ ᱡᱩᱞᱩᱜᱼᱟ, ᱱᱚᱣᱟ ᱫᱚ ᱧᱤᱫᱟᱹ ᱫᱚ ᱡᱩᱞᱩᱜᱼᱟ᱾ ᱥᱟᱭᱮᱱᱥ ᱚᱱᱛᱮ ᱢᱮᱱᱟᱜᱼᱟ᱾ ᱱᱚᱰᱮ ᱫᱚ ᱠᱟᱹᱴᱤᱡ ᱜᱤᱫᱽᱨᱟᱹ ᱠᱷᱮᱞᱟᱣᱟᱜ ᱵᱚᱥᱛᱩ ᱡᱟᱹᱥᱛᱤ ᱢᱮᱱᱟᱜᱼᱟ, ᱢᱟᱱᱮ ᱡᱤᱠᱤᱭᱟ, ᱟᱨᱦᱚᱸ ᱟᱹᱪᱩᱨᱟ, ᱵᱚᱦᱚᱜ ᱠᱚ ᱟᱹᱪᱩᱨᱮᱱ ᱛᱤᱧ ᱢᱟ᱾ ᱟᱨ ᱟᱹᱰᱤ ᱥᱟᱭᱮᱱᱥ ᱠᱚ ᱥᱟᱯᱲᱟᱣ ᱠᱟᱜᱼᱟ ᱱᱚᱰᱮ, ᱥᱟᱭᱮᱱᱥ ᱜᱮ ᱧᱮᱞᱚᱜ ᱠᱟᱱᱟ᱾ ᱟᱹᱞᱤᱧ ᱢᱮᱱᱫᱟ ᱯᱟᱥᱮᱡ ᱫᱟᱜ ᱫᱚ ᱵᱟᱹᱱᱩᱜᱼᱟ ᱱᱚᱰᱮ ᱫᱚ ᱦᱟᱸᱜ᱾ ᱟᱨ ᱱᱚᱜᱼᱚ ᱱᱚᱝᱠᱟ ᱠᱩᱪᱤᱛ ᱢᱟᱪᱷᱟ ᱨᱩᱢ ᱢᱮᱱᱟᱜᱼᱟ, ᱧᱮᱞ ᱧᱟᱢ᱾ ᱛᱚ ᱱᱚᱰᱮ ᱵᱚᱭᱦᱟ ᱧᱩ ᱠᱮᱫᱟ᱾ ᱧᱩ ᱥᱟᱱᱟ ᱞᱤᱫᱤᱧᱟ, ᱧᱩ ᱠᱤᱫᱟᱹᱧ᱾ ᱟᱨ ᱱᱚᱰᱮ ᱫᱚ ᱱᱚᱜᱼᱚ ᱱᱚᱝᱠᱟ ᱱᱤᱡᱮᱨ ᱛᱮ ᱟᱯᱟᱱ ᱟᱹᱯᱤᱱ ᱠᱚᱯᱷᱤ ᱵᱮᱱᱟᱣ ᱠᱟᱛᱮ ᱟᱹᱜᱩᱭ ᱢᱮ ᱥᱮ ᱪᱮᱫ ᱞᱮᱠᱟ, ᱤᱧ ᱦᱚᱸ ᱵᱟᱹᱧ ᱵᱟᱲᱟᱭᱟ᱾ ᱧᱩ ᱫᱚ ᱵᱟᱞᱮ ᱧᱩ ᱠᱟᱜᱼᱟ, ᱪᱤᱞᱤ ᱦᱚᱸ ᱵᱟᱹᱱᱩᱜ ᱠᱚᱣᱟ, ᱥᱟᱵ ᱞᱟᱹᱜᱤᱫ ᱦᱚᱸ ᱵᱟᱹᱱᱩᱜ ᱠᱚᱣᱟ᱾ ᱛᱚᱵᱮ ᱱᱤᱛᱚᱜ ᱫᱚ ᱨᱩᱣᱟᱹᱲᱚᱜ ᱥᱮᱫ ᱞᱮ ᱮᱦᱚᱵ ᱠᱟᱱᱟ ᱟᱨ ᱨᱩᱣᱟᱹᱲ ᱥᱮᱫ ᱞᱮ ᱢᱚᱦᱰᱟᱭᱮᱱᱟ᱾ ᱱᱤᱛᱚᱜ ᱫᱚ ᱟᱹᱭᱩᱵᱚᱜ ᱥᱮᱫ ᱪᱟᱞᱟᱜ ᱠᱟᱱᱟ᱾ ᱯᱷᱳᱴᱳ ᱯᱷᱳᱴᱳ ᱛᱮ ᱯᱩᱨᱟᱹ ᱦᱮᱱᱰᱥᱮᱴ ᱠᱚᱞᱮ ᱯᱷᱳᱴᱳ ᱯᱷᱩᱞ ᱜᱚᱫ ᱠᱮᱫᱟ᱾ ᱛᱚᱵᱮ ᱪᱚᱞᱚ ᱱᱤᱛᱚᱜ ᱫᱚᱵᱚᱱ ᱪᱟᱞᱟᱣ ᱞᱮᱱ ᱜᱮ ᱚᱲᱟᱜ ᱛᱮ᱾ ᱱᱤᱛᱚᱜ ᱫᱚᱞᱮ ᱨᱩᱣᱟᱹᱲᱚᱜ ᱠᱟᱱᱟ᱾ ᱠᱟᱛᱷᱟ ᱫᱚ ᱪᱮᱫ ᱦᱩᱭᱱᱟ, ᱦᱮᱸ? ᱨᱮᱡᱚᱨᱴ ᱨᱮ ᱥᱩᱭᱢᱤᱝ ᱯᱩᱞ ᱢᱮᱱᱟᱜᱼᱟ, ᱚᱱᱟ ᱥᱩᱭᱢᱤᱝ ᱯᱩᱞ ᱨᱮᱫᱚ ᱠᱷᱟᱹᱞᱤ, ᱢᱟᱱᱮ ᱡᱟᱦᱟᱸᱭ ᱛᱮ ᱢᱟᱱᱮ ᱦᱚᱲ ᱪᱟᱞᱟᱜ ᱯᱮ, ᱰᱟᱹᱵᱽᱨᱟᱹᱜ ᱯᱮ᱾ ᱟᱨ ᱦᱮᱞᱳ, ᱦᱮᱞᱳ᱾ ᱪᱮᱫ ᱠᱚ ᱢᱮᱛᱟᱜ, ᱤᱭᱟᱹ ᱦᱚᱸ, ᱯᱚᱭᱥᱟ ᱦᱚᱸ 200 ᱴᱟᱠᱟ ᱠᱟᱛᱮ ᱠᱚ ᱯᱷᱤᱥ ᱮᱫ ᱠᱚᱣᱟ᱾ ᱛᱚ ᱯᱷᱤᱥ, ᱳᱠᱮ, ᱵᱟᱝ ᱪᱤᱠᱟᱹ ᱠᱟᱱᱟ᱾ ᱤᱧ ᱫᱚ ᱥᱩᱭᱢᱤᱝ ᱯᱩᱞ ᱨᱮᱫᱚ ᱛᱤᱥ ᱦᱚᱸ ᱵᱟᱹᱧ ᱰᱟᱹᱵᱽᱨᱟᱹᱜᱼᱟ, ᱱᱚᱝᱠᱟᱱ ᱠᱚᱨᱮ ᱨᱤᱡᱚᱨᱴ ᱮᱢᱟᱱ ᱛᱮᱢᱟᱱ ᱠᱚᱨᱮ ᱛᱟᱦᱮᱱ᱾ ᱤᱧ ᱫᱚ ᱵᱟᱛᱷᱨᱩᱢ ᱨᱮᱜᱮ ᱴᱷᱤᱠᱟᱹᱧ, ᱜᱟᱰᱟ ᱨᱮᱜᱮᱧ ᱴᱷᱤᱠᱟ, ᱚᱱᱟ ᱰᱷᱚᱠᱚᱡ ᱠᱚᱨᱮ ᱜᱮᱧ ᱴᱷᱤᱠᱟ᱾ ᱮᱱᱦᱚᱸ ᱛᱤᱥ ᱦᱚᱸ ᱚᱱᱠᱟᱱᱟᱜ ᱫᱚ ᱵᱟᱹᱧ ᱰᱟᱹᱵᱽᱨᱟᱹᱜᱼᱟ᱾ ᱟᱢᱮᱢ 10 ᱴᱟᱠᱟ ᱵᱟᱠᱚ ᱮᱢᱟ ᱢᱮᱭᱟ? ᱦᱮᱸ? ᱱᱩᱠᱩ ᱚᱞ ᱞᱮᱫ ᱛᱮ ᱟᱢᱟᱜ ᱨᱮᱫᱚ 10 ᱴᱟᱠᱟ ᱵᱤᱞ᱾ ᱛᱚ ᱠᱚᱲᱟ ᱦᱚᱲ ᱡᱚᱛᱚ ᱞᱮ ᱨᱩᱣᱟᱹᱲ ᱦᱮᱡ ᱮᱱᱟ, ᱱᱤᱛᱚᱜ ᱫᱚ ᱜᱟᱹᱰᱤ ᱨᱮᱞᱮ ᱪᱚᱜᱟᱜ ᱨᱮᱞᱮ ᱪᱟᱞᱟᱜᱼᱟ᱾ ᱟᱨ ᱱᱩᱭ ᱫᱚ, ᱩᱱᱤ ᱫᱚ ᱵᱮᱥᱛᱚ ᱜᱮᱭᱟᱭ, ᱟᱨ ᱱᱩᱭ ᱫᱚᱭ ᱵᱷᱟᱵᱽᱱᱟᱜ ᱠᱟᱱᱟ, ᱜᱟᱹᱰᱤ ᱦᱮᱡ ᱞᱮᱱ ᱠᱷᱟᱡ ᱜᱮᱞᱮ ᱫᱮᱡᱚᱜ ᱟᱞᱮ᱾ ᱵᱟᱥ ᱛᱮᱞᱮ ᱪᱟᱞᱟᱜ ᱠᱟᱱᱟ ᱱᱤᱛᱚᱜ ᱫᱚ᱾ ᱟᱨ ᱛᱟᱭᱚᱢ ᱥᱮᱫ ᱨᱮ ᱦᱩᱲᱩ ᱦᱩᱲᱩ ᱜᱮ ᱜᱤᱫᱽᱨᱟᱹ ᱢᱮᱱᱟᱜ ᱠᱚᱣᱟ, ᱱᱩᱠᱩ ᱧᱮᱞ ᱠᱚᱯᱮ᱾ ᱦᱮᱸ ᱭᱟ, ᱜᱟᱛᱮ ᱠᱚ᱾ ᱪᱮᱫ? ᱚᱱᱟ ᱜᱮ ᱵᱟᱹᱱᱩᱜᱼᱟ᱾ ᱛᱚ ᱵᱷᱤᱰᱤᱭᱳ ᱫᱚ ᱱᱚᱰᱮ ᱫᱚ, ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱯᱮ ᱫᱟᱵᱟᱣ᱾ ᱮᱠᱫᱚᱢ ᱟᱞᱚ ᱯᱮ ᱦᱤᱲᱤᱧ ᱛᱟᱵᱚᱱᱟ, ᱯᱩᱨᱟᱹ ᱯᱮ ᱫᱟᱵᱟᱣ ᱛᱟᱵᱚᱱᱟ, ᱳᱠᱮ? ᱛᱚ ᱛᱮᱦᱮᱧ ᱫᱚ ᱱᱚᱰᱮ ᱫᱷᱟᱹᱵᱤᱡ ᱜᱮ, ᱞᱟᱭᱤᱠ, ᱥᱮᱭᱟᱨ, ᱥᱟᱵᱥᱠᱨᱟᱭᱤᱵ᱾